ᱜᱚᱡ ᱠᱷᱟᱱ ᱞᱟᱝ ᱜᱩᱡᱩᱜᱼᱟ, ᱢᱤᱫ ᱛᱮ ᱱᱚᱰᱮ ᱠᱚ ᱫᱟᱞ ᱜᱚᱡ ᱞᱟᱝᱟ᱾ ᱛᱤᱦᱤᱧ ᱟᱞᱟᱝ ᱠᱚ ᱜᱚᱡ ᱞᱮᱱ ᱠᱷᱟᱱ ᱱᱚᱣᱟ ᱠᱚᱨᱮᱱ ᱵᱟᱹᱦᱩ ᱵᱤᱴᱤ ᱪᱮᱛᱟᱱ ᱨᱮ ᱠᱳᱱᱳ ᱫᱤᱱ ᱟᱨ ᱡᱮᱢᱚᱱ ᱛᱤ ᱛᱩᱞ ᱵᱟᱠᱚ ᱥᱟᱦᱚᱥ ᱫᱤᱠᱩ ᱪᱷᱟᱹᱛᱤᱠ, ᱚᱱᱟ ᱠᱷᱟᱹᱛᱤᱨ ᱱᱚᱰᱮ ᱠᱷᱚᱱ ᱵᱟᱞᱟᱝ ᱞᱟᱲᱟᱜᱼᱟ᱾ ᱚᱲᱟᱜ ᱨᱮᱞᱤᱧ ᱯᱷᱳᱱ ᱠᱮᱫᱟ, ᱯᱷᱳᱱ ᱠᱟᱛᱮ ᱥᱚᱸᱜᱮ ᱛᱮ ᱜᱟᱹᱰᱤ ᱛᱮᱠᱚ ᱥᱮᱱ ᱮᱱᱟ, ᱜᱟᱹᱰᱤ ᱞᱮ ᱜᱟᱸᱰᱤ ᱠᱮᱫᱟ, ᱡᱟᱢ ᱠᱮᱫᱟ᱾ 1 ᱜᱷᱚᱱᱴᱟ ᱯᱚᱨ ᱯᱩᱞᱤᱥ ᱠᱚ ᱦᱮᱡ ᱟᱠᱟᱱᱟ ᱚᱸᱰᱮ, ᱚᱱᱟ ᱡᱟᱭᱜᱟ ᱨᱮ ᱦᱮᱡ ᱠᱟᱛᱮ ᱩᱱᱠᱩ ᱚᱸᱰᱮ ᱠᱷᱚᱱ ᱥᱴᱮᱴᱢᱮᱱᱴ ᱠᱚ ᱦᱟᱛᱟᱣ ᱟᱠᱟᱫᱟ᱾ ᱢᱚᱴᱟᱢᱩᱴᱤ ᱩᱱᱠᱩ ᱚᱲᱟᱜ ᱠᱚ ᱦᱚᱦᱚ ᱟᱫᱮᱨ ᱟᱠᱟᱫᱤᱧᱟ, ᱫᱮᱞᱟ ᱧᱮᱞ ᱴᱷᱤᱠ ᱠᱚᱢ, ᱡᱩᱫᱤ ᱱᱩᱠᱩ ᱦᱚᱲᱮᱢ ᱩᱨᱩᱢ ᱠᱚ ᱠᱷᱟᱱ᱾ ᱩᱱᱠᱩ ᱚᱲᱟᱜ ᱵᱚᱞᱚ ᱦᱩᱭ ᱟᱠᱟᱱᱟ, ᱩᱱᱠᱩ ᱚᱲᱟᱜ ᱨᱮ ᱪᱤᱞᱤ ᱦᱚᱸ ᱵᱟᱠᱚ ᱛᱟᱦᱮᱸ ᱠᱟᱱᱟ, ᱥᱟᱱᱟᱢ ᱠᱚ ᱫᱟᱹᱲ ᱪᱟᱵᱟ ᱠᱮᱫᱟ ᱚᱱᱟ ᱡᱟᱭᱜᱟ ᱠᱷᱚᱱ᱾ ᱩᱱᱠᱩ ᱚᱸᱰᱮ ᱪᱮᱫᱟᱜ ᱠᱚ ᱛᱟᱦᱮᱱᱟ? ᱮᱵᱟᱨ ᱚᱱᱟ ᱯᱚᱨᱮ ᱯᱩᱞᱤᱥ ᱯᱨᱚᱥᱟᱥᱚᱱ ᱠᱚ ᱢᱮᱛᱟᱜ ᱞᱮᱭᱟ, ᱫᱩ ᱟᱯᱮ ᱫᱚ ᱪᱟᱞᱟᱜ ᱯᱮ, ᱠᱮᱥ ᱱᱚᱣᱟ ᱦᱩᱭᱩᱜᱼᱟ, ᱰᱟᱭᱨᱮᱠᱴ ᱛᱷᱟᱱᱟ ᱤᱫᱤᱭ ᱯᱮ᱾ ᱛᱷᱟᱱᱟ ᱞᱮ ᱪᱟᱞᱟᱣ ᱮᱱᱟ, ᱛᱷᱟᱱᱟ ᱠᱟᱛᱮ ᱞᱤᱠᱷᱤᱛ ᱟᱵᱮᱫᱚᱱ ᱫᱟᱭᱮᱨ ᱦᱩᱭ ᱟᱠᱟᱱᱟ᱾ ᱚᱱᱟ ᱛᱤᱦᱤᱧ ᱱᱩᱱᱟᱹᱜ ᱫᱤᱱ, ᱱᱩᱱᱟᱹᱜ ᱜᱷᱚᱱᱴᱟ, ᱱᱩᱱᱟᱹᱜ ᱥᱚᱢᱚᱭ ᱯᱟᱨᱚᱢ ᱦᱩᱭ ᱟᱠᱟᱱᱟ, ᱱᱤᱛ ᱦᱟᱹᱵᱤᱡ ᱠᱳᱱᱳ ᱠᱟᱨᱣᱟᱦᱤ ᱵᱟᱠᱚ ᱠᱚᱨᱟᱣ ᱟᱠᱟᱫᱟ, ᱵᱟᱝ ᱦᱩᱭ ᱟᱠᱟᱱᱟ᱾ ᱛᱚᱵᱮ ᱪᱮᱫᱟᱜ ᱱᱚᱣᱟ ᱠᱟᱨᱣᱟᱦᱤ ᱵᱟᱝ ᱦᱩᱭᱩᱜᱼᱟ? ᱦᱚᱞᱟ ᱟᱹᱭᱩᱵ 7:30 ᱵᱟᱡᱮ ᱦᱟᱹᱵᱤᱡ ᱵᱚᱲᱚ ᱵᱟᱹᱵᱩ ᱴᱷᱮᱱ ᱯᱷᱳᱱ ᱠᱟᱛᱮ ᱨᱤᱯᱳᱨᱴ ᱤᱧ ᱦᱟᱛᱟᱣ ᱠᱮᱫᱟ, ᱢᱤᱛᱟᱹᱧ ᱠᱟᱱᱟᱭ, "आपके कहने पर कैसे हम केस को आगे बढ़ा देंगे? सिस्टम से होगा, प्रोसेस से होता है, हम आगे बढ़ा दिए हैं। अभी 26 जनवरी है, हम लोग सब अपना काम में बिजी हैं, उन लोग का नाम पता लिख के नहीं दिए हैं, हमको पता करना पड़ेगा, तब ना केस तो आगे बढ़ेगा जी।" ᱛᱚ ᱱᱩᱱᱟᱹᱜ ᱢᱟᱨᱟᱝ ᱜᱷᱚᱴᱱᱟ ᱜᱷᱟᱴᱟᱣ ᱠᱟᱛᱮ ᱨᱮᱦᱚᱸ ᱩᱱᱤ ᱟᱹᱰᱤ ᱞᱟᱯᱚᱨᱣᱟᱦᱤ ᱱᱚᱣᱟ ᱨᱮ ᱵᱟᱨᱛᱟᱣ ᱠᱮᱫᱟᱭ᱾ ᱟᱨ ᱤᱧ ᱥᱚᱸᱜᱮ ᱚᱱᱟ ᱢᱮᱛᱟ ᱫᱤᱧᱟ, ᱤᱧ ᱵᱚᱲᱟ ᱵᱟᱹᱵᱩᱧ ᱢᱮᱛᱟ ᱫᱮᱭᱟ, "आप कहना क्या चाहते हैं? मेरा केस मत लीजिए, आप मुझको वापस दे दीजिए, वो केस मैं खुद लड़ूंगा, मैं फैसला करूंगा, लेकिन आप इस केस के बारे में दोबारा मुझसे सवाल मत कीजिए।" ᱱᱚᱣᱟ ᱠᱟᱛᱷᱟ ᱩᱱᱤ ᱤᱧᱤᱧ ᱢᱮᱱ ᱠᱟᱣᱫᱮᱭᱟ᱾ ᱡᱚᱵᱟᱵ ᱩᱱᱤᱧ ᱠᱚᱭ ᱠᱟᱫᱮᱭᱟ, ᱤᱧ ᱢᱮᱛᱟ ᱫᱮᱭᱟ, "ᱛᱚᱵᱮ ᱟᱢ ᱪᱮᱫ ᱮᱢ ᱢᱮᱱ ᱞᱟᱹᱜᱤᱫᱚᱜ ᱠᱟᱱᱟ ᱵᱚᱲᱚ ᱵᱟᱹᱵᱩ ᱦᱩᱭ ᱠᱟᱛᱮ? ᱚᱱᱟ ᱯᱩᱞᱤᱥᱟᱜ ᱤᱧᱤᱧ ᱠᱟᱹᱢᱤᱭᱟ, ᱤᱧ ᱩᱱᱠᱩ ᱚᱲᱟᱜ ᱤᱧ ᱪᱟᱞᱟᱜᱼᱟ, ᱤᱧ ᱩᱱᱠᱩ ᱫᱩᱣᱟᱹᱨ ᱨᱮ ᱛᱤᱸᱜᱩ ᱠᱟᱛᱮ ᱩᱱᱠᱩᱣᱟᱜ ᱧᱩᱛᱩᱢ ᱴᱷᱤᱠᱟᱹᱱᱟᱧ ᱚᱞ ᱟᱹᱜᱩᱭ ᱛᱟᱠᱚᱣᱟ, ᱛᱚᱵᱮ ᱡᱮ ᱟᱢ ᱤᱧ ᱥᱚᱸᱜᱮᱢ ᱞᱟᱹᱲᱦᱟᱹᱭᱟ, ᱛᱚᱵᱮ ᱟᱢ ᱤᱧᱟᱹᱜ ᱠᱮᱥᱮᱢ ᱧᱮᱞ ᱛᱤᱧᱟᱹ?" ᱟᱨ ᱯᱷᱳᱱ ᱤᱧᱤᱧ ᱠᱟᱴᱟᱣ ᱜᱤᱰᱤ ᱠᱟᱫᱟ᱾ ᱱᱚᱣᱟ ᱠᱮᱥ ᱞᱟᱹᱲᱦᱟᱹᱭ ᱞᱟᱹᱜᱤᱫ ᱛᱮ ᱴᱩᱭᱤᱴ ᱦᱩᱭ ᱠᱟᱱᱟ ᱦᱮᱢᱚᱱᱛ ᱥᱚᱨᱮᱱ ᱢᱩᱠᱷᱭᱚᱢᱚᱱᱛᱨᱤ ᱦᱟᱹᱵᱤᱡ ᱡᱮ ᱟᱢ ᱱᱚᱣᱟ ᱠᱮᱥ ᱱᱚᱣᱟ ᱥᱚᱝᱜᱮᱭᱟᱱ ᱨᱮ ᱦᱟᱛᱟᱣ ᱢᱮ, ᱱᱚᱣᱟ ᱠᱮᱥ ᱞᱟᱹᱲᱦᱟᱹᱭ ᱞᱟᱹᱜᱤᱫ ᱛᱮ ᱱᱚᱣᱟ ᱠᱚ ᱫᱮᱠᱷᱵᱷᱟᱞ ᱢᱟ, ᱱᱚᱣᱟ ᱞᱟᱹᱜᱤᱫ ᱛᱮ ᱱᱚᱣᱟ ᱚᱠᱚᱭᱴᱟᱜ ᱵᱤᱵᱷᱟᱜᱽ ᱨᱮᱦᱚᱸ ᱵᱟᱹᱠᱤ ᱵᱟᱹᱧ ᱫᱚᱦᱚ ᱠᱟᱫᱟ᱾ ᱥᱟᱱᱟᱢ ᱦᱚᱲ ᱯᱷᱳᱱ ᱠᱟᱛᱮᱧ ᱞᱟᱹᱭ ᱠᱟᱫ ᱠᱚᱣᱟ, ᱫᱩᱢᱠᱟ ᱨᱮᱱ ᱰᱤᱟᱭᱡᱤ ᱢᱮᱱ ᱯᱮ, ᱮᱥᱯᱤ ᱢᱮᱱ ᱯᱮ, ᱟᱯᱮ ᱵᱤᱰᱤᱳ ᱢᱮᱱ ᱯᱮ, ᱥᱤᱳ ᱢᱮᱱ ᱯᱮ, ᱥᱟᱱᱟᱢ ᱴᱷᱮᱡ ᱫᱷᱟᱹᱵᱤᱡ ᱱᱚᱣᱟ ᱨᱤᱯᱳᱨᱴ ᱪᱟᱞᱟᱣ ᱠᱟᱱᱟ᱾ ᱮᱱᱦᱚᱸ ᱢᱮᱱᱠᱷᱟᱱ ᱱᱚᱣᱟ ᱨᱮᱭᱟᱜ ᱠᱟᱨᱣᱟᱭ ᱛᱤᱦᱤᱧ ᱫᱷᱟᱹᱵᱤᱡ ᱛᱮ ᱵᱟᱝ ᱦᱩᱭ ᱟᱠᱟᱱᱟ ᱟᱨ ᱵᱟᱝ ᱦᱩᱭᱩᱜ ᱠᱟᱱᱟ᱾ ᱪᱮᱫᱟᱜ ᱟᱵᱚ ᱱᱚᱝᱠᱟ ᱜᱮᱠᱚ ᱞᱟᱛᱟᱨ ᱤᱫᱤ ᱵᱚᱱᱟ? ᱡᱟᱦᱟᱸ ᱨᱮᱜᱮ ᱵᱚᱱ ᱪᱟᱞᱟᱜ ᱠᱟᱱᱟ, ᱫᱚᱠᱟᱱ ᱨᱮ ᱧᱮᱞᱮᱫ ᱵᱚᱱᱟ ᱠᱚ, ᱦᱚᱲ ᱠᱟᱱᱟᱭ, ᱦᱚᱲ ᱵᱟᱹᱦᱩ ᱠᱩᱲᱤ ᱠᱟᱱᱟᱭ, ᱦᱚᱲ ᱜᱚᱜᱚ ᱦᱚᱲ ᱠᱟᱱᱟᱭ, ᱛᱟᱦᱞᱮ ᱛᱷᱚᱲᱟ ᱯᱷᱨᱤ ᱛᱮ ᱥᱚᱭᱫᱟ ᱮᱢᱟᱭ ᱦᱩᱭᱩᱜᱼᱟ, ᱛᱟᱦᱞᱮ ᱩᱱᱤᱭᱟᱜ ᱯᱷᱳᱱ ᱱᱚᱢᱵᱚᱨ ᱠᱚᱭ ᱦᱩᱭᱩᱜᱼᱟ, ᱛᱟᱦᱞᱮ ᱩᱱᱤ ᱫᱚ ᱛᱟᱭᱚᱢ ᱠᱟᱭ ᱦᱩᱭᱩᱜᱼᱟ᱾ ᱦᱟᱴ ᱨᱮ, ᱵᱟᱡᱟᱨ ᱨᱮ, ᱫᱚᱠᱟᱱ ᱨᱮ, ᱠᱳᱨᱴ ᱨᱮ, ᱠᱟᱪᱟᱦᱟᱹᱨᱤ ᱨᱮ ᱟᱵᱚᱣᱟᱜ ᱡᱟᱦᱟᱱ ᱠᱟᱜᱚᱡᱽ ᱯᱚᱛᱨᱚ, ᱟᱵᱚᱣᱟᱜ ᱡᱟᱦᱟᱱ ᱯᱨᱮᱥᱠᱨᱤᱯᱥᱚᱱ, ᱡᱟᱦᱟᱱᱟᱜ ᱯᱷᱚᱨᱚᱢ ᱵᱚᱱ ᱡᱚᱢᱟᱭᱮᱫᱟ, ᱧᱮᱞ ᱫᱟᱭ ᱢᱟᱨᱟᱱᱰᱤ, ᱧᱮᱞ ᱫᱟᱭ ᱴᱩᱰᱩ, ᱧᱮᱞ ᱫᱟᱭ ᱦᱟᱸᱥᱫᱟ, ᱧᱮᱞ ᱫᱟᱭ ᱵᱟᱥᱠᱮ, ᱧᱮᱞ ᱫᱟᱭ ᱠᱤᱥᱠᱩ, ᱱᱚᱣᱟᱭ ᱧᱮᱞᱮᱫ ᱠᱟᱱ ᱠᱷᱟᱡ ᱜᱮ ᱢᱮᱱᱟ, "ᱟᱨᱮ, ᱱᱩᱭ ᱵᱟᱹᱦᱩ ᱠᱩᱲᱤ ᱛᱚ ᱟᱹᱰᱤ ᱢᱚᱡᱽ, ᱱᱩᱭᱟᱜ ᱛᱚ ᱵᱤᱥᱟᱞ ᱪᱮᱦᱨᱟ ᱯᱷᱳᱴᱳ ᱛᱟᱭ", ᱩᱱᱤ ᱚᱸᱰᱮ ᱠᱷᱚᱱᱮ ᱯᱷᱳᱴᱳ ᱨᱟᱠᱟᱵᱮᱫ ᱠᱟᱱ ᱛᱟᱭᱟ, ᱩᱱᱤᱭᱟᱜ ᱢᱳᱵᱟᱭᱤᱞ ᱱᱚᱢᱵᱚᱨ ᱟᱭᱟᱜ ᱯᱷᱚᱨᱚᱢ ᱨᱮ ᱯᱮᱨᱮᱡ ᱢᱮᱱᱟᱜ ᱛᱟᱭᱟ, ᱚᱱᱟᱭ ᱦᱟᱛᱟᱣᱮᱫ ᱠᱟᱱ ᱛᱟᱭᱟ᱾ ᱧᱤᱫᱟᱹ ᱩᱱᱤᱭ ᱯᱷᱳᱱᱟᱭ ᱠᱟᱱᱟ, "ᱟᱢᱟᱜ ᱠᱟᱹᱢᱤ ᱫᱚ ᱦᱩᱭᱩᱜ ᱛᱟᱢᱟ, ᱛᱚᱵᱮ ᱤᱧ ᱥᱚᱸᱜᱮ ᱱᱚᱣᱟ ᱢᱳᱲ ᱨᱮ ᱧᱟᱯᱟᱢ ᱢᱮ, ᱤᱧ ᱥᱚᱸᱜᱮ ᱜᱟᱞᱢᱟᱨᱟᱣ ᱢᱮ, ᱟᱢ ᱱᱚᱣᱟ ᱡᱟᱭᱜᱟ ᱪᱟᱞᱟᱜ ᱦᱩᱭᱩᱜ ᱛᱟᱢᱟ, ᱫᱩᱢᱠᱟᱹ ᱨᱮ ᱱᱚᱣᱟ ᱚᱯᱷᱤᱥ ᱨᱮ ᱥᱮᱱᱚᱜ ᱦᱩᱭᱩᱜ ᱛᱟᱢᱟ, ᱥᱮᱴᱮᱨᱚᱜ ᱦᱩᱭᱩᱜ ᱛᱟᱢᱟ, ᱚᱸᱰᱮ ᱟᱹᱱᱤᱡ ᱱᱚᱣᱟ ᱯᱷᱚᱨᱚᱢ ᱟᱢᱟᱜ ᱥᱟᱠᱥᱮᱥᱚᱜ ᱛᱟᱢᱟ, ᱟᱢ ᱞᱳᱱ ᱮᱢ ᱧᱟᱢᱟ, ᱛᱚ ᱟᱢ ᱩᱢᱩᱠ ᱮᱢ ᱧᱟᱢᱟ, ᱟᱢ ᱰᱷᱮᱠ ᱮᱢ ᱧᱟᱢᱟ, ᱯᱷᱟᱞᱟᱱ ᱮᱢ ᱧᱟᱢᱟ᱾" ᱱᱚᱝᱠᱟ ᱠᱟᱛᱮ ᱟᱵᱚᱨᱮᱱ ᱚᱲᱟᱜ ᱦᱚᱲ ᱯᱚᱨᱡᱚᱱᱛᱚ ᱠᱚ ᱠᱚᱪᱞᱚᱱᱚᱜ ᱠᱟᱱᱟ ᱵᱤᱵᱷᱤᱱᱱᱚ ᱡᱟᱭᱜᱟ ᱨᱮ᱾ ᱟᱨ ᱱᱚᱣᱟ ᱥᱟᱶᱛᱮ ᱩᱱ ᱦᱤᱞᱳᱜ ᱜᱷᱚᱴᱱᱟ ᱜᱮ ᱢᱤᱫᱴᱮᱡ ᱜᱷᱚᱴᱟᱣ ᱟᱠᱟᱱ ᱛᱟᱵᱚᱱᱟ ᱟᱵᱚᱣᱟᱜ ᱱᱚᱣᱟ ᱵᱮᱱᱟ ᱯᱷᱟᱴᱚᱠ ᱡᱟᱢᱛᱟᱲᱟ ᱥᱩᱨ ᱨᱮ ᱢᱤᱫᱴᱟᱝ ᱥᱮᱵᱟ ᱥᱚᱫᱚᱱ ᱠᱟᱱᱟ, ᱦᱚᱥᱯᱤᱴᱟᱞ ᱠᱟᱱᱟ, ᱠᱟᱹᱴᱤᱡ ᱢᱟᱨᱟᱝ ᱱᱟᱨᱥᱤᱝ ᱦᱳᱢ᱾ ᱴᱷᱤᱠ ᱟᱵᱚ ᱞᱮᱠᱟᱱ ᱦᱚᱲ ᱜᱮ, ᱟᱹᱞᱤᱧ ᱞᱮᱠᱟᱱ ᱢᱚᱫᱽᱫᱷᱮ ᱨᱮᱱ ᱜᱮ ᱥᱟᱢᱤ ᱥᱛᱨᱤ ᱵᱟᱱᱟ ᱦᱚᱲ ᱛᱮ ᱚᱸᱰᱮ ᱰᱟᱠᱛᱚᱨ ᱴᱷᱮᱱ ᱠᱤᱱ ᱦᱮᱡ ᱞᱮᱱᱟ᱾ ᱚᱱᱟ 7:30 ᱵᱟᱡᱟᱜ ᱠᱟᱱ ᱛᱟᱦᱮᱱᱟ᱾ ᱦᱚᱥᱯᱤᱴᱟᱞ ᱨᱮ ᱪᱤᱞᱤ ᱜᱮ ᱩᱱ ᱥᱚᱢᱚᱭ ᱢᱚᱡᱩᱫ ᱵᱟᱠᱚ ᱛᱟᱦᱮᱸ ᱠᱟᱱᱟ, ᱵᱟᱨᱭᱟ ᱠᱚᱢᱯᱟᱣᱩᱱᱰᱟᱨ ᱟᱨ ᱢᱤᱫᱴᱮᱡ ᱰᱟᱠᱛᱚᱨ ᱜᱮ ᱛᱟᱦᱮᱸ ᱠᱟᱱᱟ᱾ ᱛᱚᱵᱮ ᱩᱱᱤ ᱠᱚᱲᱟ ᱜᱤᱫᱽᱨᱟᱹᱣᱟᱜ ᱚᱥᱩᱵᱤᱫᱷᱟ ᱛᱟᱦᱮᱸ ᱠᱟᱱ ᱛᱟᱭᱟ, ᱦᱮᱡ ᱥᱟᱶ ᱛᱮᱠᱚ ᱧᱮᱞ ᱠᱮᱫᱮᱭᱟ, ᱠᱷᱚᱴᱠᱷᱚᱴᱟᱣ ᱠᱮᱫ ᱠᱷᱟᱡ ᱫᱚᱠᱤᱱ, "ᱠᱭᱟ ᱦᱩᱣᱟ ᱦᱟᱭ?" "ᱮᱭᱥᱟ ᱮᱭᱥᱟ ᱮᱭᱥᱟ ᱵᱟᱛ ᱦᱟᱭ, ᱥᱤᱨᱤᱭᱟᱥ ᱦᱟᱭ᱾" ᱛᱚᱵᱮ ᱴᱷᱤᱠ ᱜᱮᱭᱟ, ᱱᱩᱭ ᱫᱚ ᱚᱯᱟᱨᱮᱥᱚᱱ ᱦᱩᱭᱩᱜᱼᱟ, ᱱᱩᱭ ᱫᱚ ᱥᱩᱭ ᱮᱢᱟᱭ ᱦᱩᱭᱩᱜᱼᱟ, ᱟᱢ ᱱᱚᱰᱮ ᱜᱚᱲᱚᱣᱟᱭ ᱢᱮ, ᱫᱩᱲᱩᱵ ᱢᱮ, ᱟᱞᱮ ᱚᱱᱟᱞᱮ ᱵᱮᱵᱚᱥᱛᱷᱟᱭᱮᱫᱟ᱾ ᱫᱩᱲᱩᱵ ᱠᱮᱫ ᱠᱤᱱᱟ ᱠᱚ ᱢᱤᱫᱴᱟᱝ ᱨᱩᱢ ᱨᱮ, ᱩᱱᱤ ᱠᱚ ᱯᱟᱹᱴᱤ ᱠᱮᱫᱮᱭᱟ, ᱤᱧᱡᱮᱠᱥᱚᱱ ᱠᱚ ᱮᱢᱟᱫᱮᱭᱟ, ᱨᱟᱱ ᱠᱚ ᱡᱚᱢ ᱤᱫᱤ ᱠᱮᱫᱮᱭᱟ᱾ ᱵᱟᱹᱭ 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 ᱛᱮ ᱩᱱᱤ ᱵᱟᱵᱟ ᱦᱚᱲ ᱠᱤᱱᱛᱩ ᱵᱩᱞ ᱮᱱᱟᱭ, ᱢᱮᱱᱫᱟ, "ᱟᱢ ᱫᱚ ᱪᱤᱱᱛᱟᱹ ᱟᱞᱚᱢ ᱦᱟᱛᱟᱣᱟ, ᱱᱤᱛᱚᱜ ᱱᱩᱭᱟᱜ ᱚᱯᱟᱨᱮᱥᱚᱱ ᱦᱩᱭᱩᱜᱼᱟ, ᱟᱢ ᱫᱚ ᱡᱤᱨᱟᱹᱜ ᱢᱮ᱾" ᱱᱚᱝᱠᱟ ᱠᱟᱛᱮ ᱩᱱᱤ ᱠᱚ ᱧᱮᱞ ᱠᱮᱫᱮᱭᱟ, ᱵᱩᱞ ᱜᱤᱛᱤᱡ ᱮᱱᱟᱭ, ᱚᱱᱟ ᱨᱟᱱ ᱨᱮᱭᱟᱜ ᱮᱠᱥᱮᱱ ᱤᱭᱟᱹ ᱟᱫᱮᱭᱟ, ᱥᱤᱞᱟᱭᱤᱱ ᱞᱟᱫᱮ ᱢᱮᱱᱟᱜ ᱛᱟᱭᱟ, ᱚᱯᱟᱨᱮᱥᱚᱱ ᱦᱩᱭ ᱟᱠᱟᱱᱟ ᱥᱮ ᱵᱟᱝ ᱦᱩᱭ ᱟᱠᱟᱱᱟ᱾ ᱩᱱᱤ ᱵᱟᱹᱦᱩ ᱠᱩᱲᱤ ᱚᱱᱟ ᱨᱩᱢ ᱠᱷᱚᱡ ᱠᱚ ᱚᱨ ᱩᱰᱩᱠ ᱠᱮᱫᱮᱭᱟ, ᱟᱠᱚᱣᱟᱜ ᱥᱯᱮᱥᱟᱞ ᱨᱩᱢ ᱨᱮ ᱚᱨ ᱤᱫᱤ ᱠᱟᱛᱮ ᱜᱚᱴᱟ ᱧᱤᱫᱟᱹ ᱠᱚ ᱫᱚᱦᱚ ᱟᱸᱜᱟ ᱠᱮᱫᱮᱭᱟ ᱩᱱᱤ᱾ ᱡᱚᱠᱷᱚᱱ ᱥᱤᱢᱨᱟ ᱥᱮᱛᱟᱜ ᱨᱮ ᱩᱱᱤ ᱵᱟᱵᱟ ᱦᱚᱲ ᱟᱡ ᱨᱮᱱ ᱦᱚᱦᱚᱭᱮᱫᱟᱭ, "ᱚᱠᱟᱭᱱᱟᱢ ᱜᱚ, ᱵᱟᱢ ᱟᱸᱡᱚᱢᱮᱫ ᱠᱟᱱ ᱫᱚ, ᱚᱠᱟᱭᱱᱟᱢ? ᱵᱟᱹᱧ ᱞᱟᱲᱟᱣ ᱫᱟᱲᱮᱭᱟᱜ ᱠᱟᱱᱟ, ᱴᱷᱤᱠ ᱵᱟᱹᱧ ᱟᱹᱭᱠᱟᱹᱣ ᱮᱫᱟ, ᱫᱟᱲᱮ ᱵᱟᱹᱧ ᱟᱹᱭᱠᱟᱹᱣ ᱮᱫᱟ, ᱚᱠᱟᱭᱱᱟᱢ, ᱵᱟᱢ ᱜᱚᱝ ᱮᱧ ᱠᱟᱱ ᱫᱚ?" ᱵᱟᱹᱱᱩᱭᱟ ᱚᱱᱟ ᱟᱡ ᱥᱩᱨ ᱨᱮ᱾ ᱩᱱ ᱥᱚᱢᱚᱭ ᱟᱭᱟᱜ ᱟᱴᱮᱫ ᱨᱮ ᱟᱭᱟᱜ ᱯᱷᱳᱱ ᱦᱩᱛᱲᱟᱹᱣ ᱧᱟᱢ ᱠᱮᱫᱟᱭ, ᱛᱟᱦᱮᱸ ᱠᱟᱱᱟ, ᱩᱱᱤᱭᱟᱜ ᱪᱷᱟᱢᱛᱟ ᱵᱟᱝ ᱛᱟᱦᱮᱸ ᱠᱟᱱ ᱛᱟᱭᱟ ᱞᱟᱲᱟᱣ ᱨᱮᱭᱟᱜ, ᱫᱟᱲᱮ ᱛᱟᱲᱟᱢ ᱨᱮᱭᱟᱜ᱾ ᱛᱚ ᱩᱱᱤ ᱚᱱᱟ ᱯᱷᱳᱱ ᱨᱟᱠᱟᱵ ᱠᱟᱛᱮ ᱚᱲᱟᱜ ᱨᱮ ᱯᱷᱳᱱ ᱠᱮᱫᱟᱭ, "ᱮ ᱜᱚ, ᱵᱟᱹᱦᱩ ᱵᱟᱹᱧ ᱧᱟᱢᱮ ᱠᱟᱱᱟ, ᱱᱚᱰᱮ ᱤᱧ ᱴᱷᱮᱱ ᱜᱮ ᱫᱩᱲᱩᱵ ᱮ ᱛᱟᱦᱮᱸ ᱠᱟᱱᱟ, ᱛᱤᱱ ᱠᱷᱚᱡ ᱪᱚ ᱵᱟᱹᱱᱩᱭ ᱱᱚᱣᱟ ᱡᱟᱭᱜᱟ ᱨᱮ, ᱱᱚᱰᱮ ᱠᱷᱚᱱ ᱵᱟᱹᱧ ᱧᱟᱢᱮ ᱠᱟᱱᱟ, ᱵᱚᱛᱚᱨᱚᱜ ᱠᱟᱹᱱᱟᱹᱧ, ᱦᱟᱥᱯᱟᱛᱟᱞ ᱨᱮ ᱪᱤᱞᱤ ᱜᱮ ᱵᱟᱹᱱᱩᱜ ᱠᱚᱣᱟ, ᱡᱚᱛᱚ ᱠᱚ ᱡᱟᱹᱯᱤᱫ ᱪᱟᱵᱟᱣ ᱠᱟᱫᱟ, ᱟᱨ ᱵᱟᱹᱦᱩ ᱵᱟᱹᱱᱩᱭᱟ, ᱚᱠᱟ ᱥᱮᱫ ᱱᱟᱭ, ᱤᱧ ᱫᱚ ᱟᱹᱰᱤ ᱪᱤᱱᱛᱟᱹ ᱨᱮ ᱢᱤᱱᱟᱹᱧᱟ, ᱱᱤᱛ ᱜᱮ ᱡᱟᱦᱟᱸᱭ ᱠᱩᱞ ᱠᱟᱠᱚ ᱢᱮ ᱱᱚᱰᱮ᱾" 12-14 ᱴᱤ ᱢᱚᱴᱚᱨ ᱥᱟᱭᱠᱮᱞ ᱛᱮ ᱚᱸᱰᱮ ᱠᱚᱲᱟ ᱜᱤᱫᱽᱨᱟᱹ ᱠᱚ ᱦᱮᱡ ᱮᱱᱟ, ᱦᱟᱥᱯᱟᱛᱟᱞ ᱯᱩᱨᱟᱹ ᱫᱟᱞ ᱠᱟᱛᱮ ᱠᱚ ᱫᱩᱲ ᱫᱟᱢᱟᱨ ᱪᱟᱵᱟᱣ ᱠᱟᱫᱟ, ᱩᱱᱠᱤᱱ ᱦᱚᱸᱠᱚ ᱫᱟᱞ ᱠᱟᱪᱟ ᱠᱩᱪᱟᱹᱣ ᱟᱠᱟᱫ ᱠᱤᱱᱟ᱾ ᱡᱟᱦᱟᱸ ᱫᱚ ᱦᱟᱥᱯᱟᱛᱟᱞ ᱠᱷᱚᱱ ᱟᱹᱞᱤᱧ ᱦᱚᱸ ᱦᱚᱞᱟ ᱠᱚ ᱪᱷᱩᱴᱤ ᱟᱹᱜᱩ ᱟᱠᱟᱫ ᱞᱤᱧᱟ, ᱵᱟᱹᱦᱩᱧ ᱪᱷᱩᱴᱤ ᱟᱹᱜᱩ ᱟᱠᱟᱫᱮᱭᱟ, ᱩᱱᱠᱩ ᱦᱚᱸ ᱚᱸᱰᱮ ᱜᱮ ᱵᱷᱚᱨᱛᱤ ᱠᱚ ᱛᱟᱦᱮᱸ ᱠᱟᱱᱟ᱾ ᱟᱨ ᱚᱱᱟ ᱠᱮᱥ ᱫᱚ ᱞᱟᱦᱟᱣ ᱟᱠᱟᱱᱟ, ᱩᱱᱠᱩ ᱫᱚ ᱥᱚᱸᱜᱮ ᱛᱮᱠᱚ ᱜᱨᱮᱯᱛᱟᱨ ᱟᱠᱟᱫ ᱠᱚᱣᱟ, ᱠᱤᱱᱛᱩ ᱱᱚᱰᱮᱱᱟᱜ ᱟᱵᱚ ᱜᱨᱮᱯᱛᱟᱨᱤ ᱪᱮᱫᱟᱜ ᱵᱟᱝ ᱦᱩᱭ ᱟᱠᱟᱱᱟ? ᱚᱱᱟ ᱥᱟᱶ ᱛᱮᱜᱮ ᱢᱤᱫᱴᱟᱝ ᱜᱷᱚᱴᱱᱟ ᱟᱨᱦᱚᱸ ᱟᱵᱚᱨᱮᱱ ᱦᱚᱲ ᱠᱩᱲᱤ ᱜᱤᱫᱽᱨᱟᱹ ᱥᱚᱸᱜᱮ ᱜᱮ ᱜᱳᱰᱰᱟ ᱡᱮᱞᱟ ᱨᱮ ᱦᱩᱭ ᱟᱠᱟᱱᱟ, ᱡᱟᱦᱟᱸ ᱫᱚ ᱠᱚᱞᱮᱡᱚᱜ ᱠᱩᱲᱤ ᱜᱤᱫᱽᱨᱟᱹ ᱠᱟᱱᱟᱭ, 16-17 ᱵᱚᱪᱷᱚᱨ ᱨᱮᱱ ᱠᱩᱲᱤ ᱜᱤᱫᱽᱨᱟᱹ, ᱩᱱᱤ ᱦᱚᱨ ᱨᱮᱠᱚ ᱥᱟᱵ ᱟᱠᱟᱫᱮᱭᱟ ᱵᱮᱞᱟ ᱦᱟᱹᱥᱩᱨ ᱥᱚᱢᱚᱭ, ᱯᱟᱸᱪ ᱪᱷᱚᱴᱤ ᱠᱚᱲᱟ ᱜᱤᱫᱽᱨᱟᱹ ᱛᱮ ᱜᱚᱴᱟ ᱧᱤᱫᱟᱹ ᱠᱚ ᱡᱚᱵᱚᱨ ᱡᱚᱥᱛᱤ ᱠᱟᱫᱟ ᱩᱱᱤ ᱥᱚᱸᱜᱮ᱾ ᱪᱮᱫᱟᱜ ᱦᱩᱭᱩᱜ ᱠᱟᱱᱟ ᱦᱚᱲ ᱡᱟᱹᱛ ᱪᱮᱛᱟᱱ ᱨᱮ ᱱᱚᱣᱟ? ᱟᱨ ᱱᱚᱣᱟ ᱛᱤᱱ ᱫᱤᱱ ᱟᱵᱚ ᱵᱚᱱ ᱥᱟᱦᱟᱣ ᱟᱹᱜᱩᱭᱟ? ᱛᱤᱦᱤᱧ ᱤᱧ ᱥᱚᱸᱜᱮ ᱦᱩᱭ ᱟᱠᱟᱱᱟ, ᱦᱚᱞᱟ ᱦᱟᱹᱱᱤ ᱥᱟᱶ ᱦᱩᱭᱱᱟ, ᱢᱮᱭᱟᱝ ᱱᱩᱭ ᱥᱟᱶ ᱦᱩᱭᱱᱟ, ᱩᱱ ᱦᱤᱞᱳᱜ ᱜᱷᱚᱴᱱᱟ ᱢᱤᱫ ᱫᱤᱱ ᱨᱮ ᱯᱩᱱ ᱡᱟᱭᱜᱟ ᱨᱮ ᱜᱷᱚᱴᱟᱣ ᱟᱠᱟᱱᱟ, ᱡᱟᱦᱟᱸ ᱫᱚ ᱤᱧᱟᱹᱜ ᱵᱟᱲᱟᱭ ᱨᱮ ᱚᱱᱟ ᱠᱷᱚᱱ ᱵᱟᱹᱲᱛᱤ ᱦᱚᱸ ᱦᱩᱭ ᱫᱟᱲᱮᱭᱟᱜᱼᱟ᱾ ᱛᱚ ᱢᱤᱫ ᱫᱤᱱ ᱨᱮ ᱡᱩᱫᱤ ᱢᱚᱬᱮ ᱜᱚᱴᱮᱡ ᱜᱷᱚᱴᱱᱟ ᱜᱷᱚᱴᱟᱜ ᱠᱷᱟᱡ, 30 ᱫᱤᱱ ᱨᱮ 150 ᱜᱷᱚᱴᱱᱟ ᱜᱷᱚᱴᱟᱜᱼᱟ᱾ ᱚᱱᱟ 150 ᱢᱚᱫᱽᱫᱷᱮ ᱨᱮ ᱟᱞᱮ 150 ᱡᱚᱱᱟ ᱢᱤᱫ ᱫᱤᱱᱟᱜ ᱦᱩᱭᱮᱱ ᱠᱷᱟᱡ, ᱟᱢᱟᱜ ᱯᱟᱹᱞᱤ ᱜᱟᱯᱟ ᱠᱟᱱ ᱛᱟᱢᱟ, ᱢᱮᱭᱟᱝ ᱟᱢᱟᱜ ᱯᱟᱹᱞᱤ ᱠᱟᱱ ᱛᱟᱢᱟ᱾ ᱱᱚᱣᱟ ᱡᱤᱱᱤᱥ ᱠᱤᱱᱛᱩ ᱫᱤᱱᱟᱹᱢ ᱦᱩᱭᱩᱜᱼᱟ᱾ ᱚᱱᱟ ᱞᱟᱹᱜᱤᱫ ᱛᱮ ᱟᱯᱮ ᱜᱚᱜᱚ ᱛᱟᱠᱚ, ᱵᱟᱵᱟ ᱛᱟᱠᱚ, ᱵᱚᱭᱦᱟ ᱠᱚ, ᱢᱤᱥᱤ ᱠᱚ, ᱡᱚᱛᱚ ᱦᱚᱲ ᱥᱮᱫ ᱜᱮ ᱤᱧᱟᱹᱜ ᱱᱮᱦᱚᱨ, ᱜᱟᱯᱟ ᱫᱤᱱ ᱟᱵᱚ ᱡᱩᱫᱤ ᱛᱤᱦᱤᱧ ᱵᱟᱵᱚᱱ ᱪᱮᱸᱜᱷᱟᱜᱼᱟ, ᱟᱵᱚ ᱡᱩᱫᱤ ᱛᱤᱦᱤᱧ ᱱᱚᱣᱟ ᱞᱟᱹᱜᱤᱫ ᱵᱟᱵᱚᱱ ᱪᱤᱨᱜᱟᱹᱞᱚᱜᱼᱟ, ᱱᱚᱣᱟ ᱢᱩᱨᱜᱟᱹᱵᱟᱹᱱᱤ ᱢᱳᱲ ᱨᱮ 6 ᱵᱟᱡᱟ ᱵᱟᱥ ᱠᱷᱚᱱ ᱯᱮ ᱯᱷᱮᱰᱚᱜᱼᱟ ᱚᱲᱟᱜ ᱪᱟᱞᱟᱜ ᱢᱮᱱᱛᱮ, ᱢᱩᱨᱜᱟᱹ ᱨᱮᱱ, ᱟᱢᱵᱟ ᱨᱮᱱ, ᱡᱟᱦᱟᱸ ᱨᱮᱱ ᱜᱮ ᱱᱚᱣᱟ ᱞᱳᱠᱟᱞ ᱥᱩᱨ ᱨᱮᱱ, ᱚᱲᱟᱜ ᱛᱮ ᱛᱟᱲᱟᱢ ᱛᱮ ᱵᱟᱯᱮ ᱥᱮᱴᱮᱨ ᱫᱟᱲᱮᱭᱟᱜᱼᱟ, ᱜᱟᱹᱰᱤ ᱨᱮᱠᱚ ᱚᱨ ᱞᱟᱫᱮ ᱯᱮᱭᱟ ᱟᱨ ᱟᱠᱚ ᱚᱲᱟᱜ ᱠᱚ ᱤᱫᱤ ᱯᱮᱭᱟ, ᱟᱨ ᱵᱷᱳᱨ ᱧᱤᱫᱟᱹ ᱨᱮ ᱟᱹᱜᱩ ᱠᱟᱛᱮ ᱱᱚᱣᱟ ᱢᱳᱲ ᱨᱮᱜᱮ ᱠᱚ ᱜᱤᱰᱤ ᱦᱚᱴᱚ ᱠᱟᱯᱮᱭᱟ᱾ ᱱᱚᱣᱟ ᱡᱤᱱᱤᱥ ᱡᱮᱢᱚᱱ ᱵᱟᱝ ᱦᱩᱭᱩᱜ, ᱱᱚᱣᱟ ᱴᱮᱠᱟᱣ ᱫᱟᱨᱟᱢ ᱞᱟᱹᱜᱤᱫ ᱫᱮᱱ ᱱᱚᱣᱟ ᱥᱚᱵᱷᱟ ᱠᱷᱚᱱ, ᱱᱚᱣᱟ ᱫᱩᱲᱩᱵ ᱨᱮ ᱟᱵᱚ ᱱᱚᱝᱠᱟᱱᱟᱜ ᱥᱚᱝᱜᱚᱴᱷᱚᱱ, ᱱᱚᱝᱠᱟᱱᱟᱜ ᱡᱩᱢᱤᱫ, ᱱᱚᱝᱠᱟᱱᱟᱜ ᱫᱟᱲᱮ ᱢᱤᱫᱴᱟᱝ ᱵᱚᱱ ᱟᱨᱡᱟᱣᱟ᱾ ᱫᱮᱱ ᱱᱚᱣᱟ ᱠᱚ ᱟᱵᱚ ᱵᱚᱱ ᱴᱮᱠᱟᱣ ᱫᱟᱨᱟᱢᱟ᱾ ᱛᱮᱦᱮᱧ ᱱᱚᱝᱠᱟᱱᱟᱜ ᱟᱱᱫᱳᱞᱚᱱ ᱱᱚᱰᱮ ᱠᱷᱚᱱ ᱵᱚᱱ ᱮᱦᱚᱵᱟ ᱡᱮ ᱡᱟᱦᱟᱸ ᱛᱤᱥ ᱡᱟᱦᱟᱸ ᱡᱟᱭᱜᱟ ᱨᱮ ᱥᱟᱺᱜᱤᱧ ᱨᱮ ᱥᱮᱱ ᱠᱟᱛᱮ ᱟᱵᱚᱣᱟᱜ ᱩᱯᱨᱩᱢ ᱡᱩᱫᱤ ᱠᱚ ᱠᱩᱞᱤ ᱵᱚᱱ ᱠᱷᱟᱱ, ᱚᱠᱟ ᱡᱟᱭᱜᱟ ᱨᱮᱱ ᱠᱟᱱᱟᱢ, ᱞᱟᱹᱭ ᱟᱵᱚᱱ ᱢᱩᱨᱜᱟ ᱢᱳᱲᱮᱢ ᱵᱟᱲᱟᱭᱟ ᱥᱮ ᱵᱟᱝ, ᱩᱱᱤ ᱦᱚᱲ ᱡᱮᱢᱚᱱ ᱟᱵᱚᱭ ᱡᱚᱦᱟᱨ ᱟᱵᱚᱱ, ᱱᱚᱣᱟ ᱨᱮᱭᱟᱜ ᱟᱵᱚ ᱢᱤᱫᱴᱟᱝ ᱠᱚᱥᱚᱢ ᱵᱚᱱ ᱡᱚᱢᱟ ᱛᱮᱦᱮᱧ ᱱᱚᱣᱟ ᱡᱟᱭᱜᱟ ᱠᱷᱚᱱ᱾ ᱚᱱᱟ ᱥᱚᱯᱚᱛ ᱡᱚᱢ ᱠᱟᱛᱮ ᱛᱮᱦᱮᱧ ᱱᱚᱰᱮ ᱠᱷᱚᱱ ᱟᱵᱚ ᱱᱚᱣᱟ ᱟᱱᱫᱳᱞᱚᱱ ᱵᱚᱱ ᱮᱦᱚᱵᱟ᱾ ᱛᱚ ᱵᱮᱥᱤ ᱠᱟᱛᱷᱟ ᱵᱟᱝ ᱞᱟᱹᱭ ᱠᱟᱛᱮ ᱥᱚᱢᱚᱭ ᱵᱟᱹᱧ ᱱᱚᱥᱴᱚᱭᱟ᱾ ᱤᱧ ᱠᱷᱚᱱ ᱜᱟᱹᱠᱷᱩᱲᱟᱱ ᱦᱚᱲ ᱟᱨᱦᱚᱸ ᱱᱚᱰᱮ ᱥᱮᱴᱮᱨ ᱢᱮᱱᱟᱜ ᱠᱚ ᱛᱟᱵᱚᱱᱟ, ᱩᱱᱠᱩ ᱴᱷᱮᱱ ᱠᱷᱚᱱ ᱢᱤᱫ ᱵᱟᱨ ᱠᱟᱛᱷᱟ ᱵᱚᱱ ᱟᱸᱡᱚᱢᱟ ᱟᱨ ᱱᱚᱣᱟ ᱠᱚᱨᱢᱚᱥᱩᱪᱤ ᱪᱮᱫ ᱞᱮᱠᱟ ᱠᱟᱛᱮ ᱵᱚᱱ ᱞᱟᱦᱟᱭᱟ, ᱩᱱᱠᱩ ᱱᱚᱣᱟ ᱠᱚ ᱠᱟᱛᱷᱟ ᱟᱨᱦᱚᱸ ᱠᱚ ᱞᱟᱹᱭ ᱥᱚᱫᱚᱨ ᱛᱟᱵᱚᱱᱟ᱾ ᱢᱟ ᱥᱟᱱᱟᱢ ᱠᱚᱜᱮ ᱤᱧ ᱴᱷᱮᱱ ᱠᱷᱚᱱ᱾